ᱵᱟᱱᱟᱨ ᱫᱚᱞ ᱨᱮᱱ ᱯᱞᱮᱭᱟᱨᱥ ᱟᱹᱰᱤ ᱛᱟᱜᱽᱲᱟ ᱠᱚ ᱧᱮᱞᱚᱜ ᱠᱟᱱᱟ, ᱟᱹᱰᱤ ᱢᱚᱡᱽᱵᱩᱛ ᱜᱮ, they are very strong looking. ᱦᱟᱭ ᱜᱟᱛᱮ ᱠᱚ, ᱪᱮᱫ ᱞᱮᱠᱟ ᱢᱮᱱᱟᱜ ᱵᱟᱲᱟ ᱯᱮᱭᱟ? ᱟᱥᱚᱜ ᱠᱟᱹᱱᱟᱹᱧ ᱥᱮ ᱱᱟᱯᱟᱭ ᱜᱮᱭᱟ ᱯᱮ, ᱟᱨ ᱤᱧ ᱦᱚᱸ ᱱᱟᱯᱟᱭ ᱜᱮ ᱢᱤᱱᱟᱹᱧᱟ᱾ ᱛᱚ ᱜᱟᱛᱮ ᱠᱚ, ᱱᱚᱣᱟ ᱛᱤᱠᱤᱱ ᱟᱹᱪᱩᱨ ᱵᱮᱞᱟ ᱨᱮ ᱟᱨᱦᱚᱸ ᱤᱧᱟᱹᱜ ᱤᱭᱩᱴᱩᱵᱽ ᱪᱮᱱᱮᱞ LS ᱦᱤᱨᱞᱟᱹ ᱯᱟᱦᱴᱟ ᱥᱮᱫ ᱠᱷᱚᱱ ᱡᱚᱛᱚ ᱠᱚ ᱥᱟᱹᱜᱩᱱ ᱡᱚᱦᱟᱨ᱾ ᱛᱚ ᱜᱟᱛᱮ ᱠᱚ, ᱛᱮᱦᱮᱧ ᱫᱚ ᱢᱤᱫᱴᱮᱡ ᱡᱟᱭᱜᱟᱧ ᱪᱟᱞᱟᱜ ᱠᱟᱱᱟ ᱟᱨ ᱚᱸᱰᱮᱱᱟᱜ ᱡᱚᱛᱚ ᱞᱮᱠᱟᱱᱟᱜ ᱤᱧ ᱧᱮᱞ ᱦᱚᱪᱚ ᱵᱚᱱᱟ ᱱᱟᱦᱟᱜ᱾ ᱚᱸᱰᱮ ᱪᱮᱫ ᱢᱤᱫᱴᱮᱡ ᱯᱨᱳᱜᱨᱟᱢ ᱢᱮᱱᱟᱜᱼᱟ, ᱚᱱᱟ ᱯᱨᱳᱜᱨᱟᱢ ᱨᱮ ᱯᱟᱨᱴᱤᱥᱤᱯᱮᱴ ᱞᱟᱹᱜᱤᱫ ᱤᱧ ᱪᱟᱞᱟᱜ ᱠᱟᱱᱟ᱾ ᱛᱚ ᱱᱮᱦᱚᱨᱤᱧ ᱫᱚᱦᱚᱭᱫᱟ ᱡᱮᱢᱚᱱ ᱱᱚᱣᱟ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱵᱤᱡ ᱛᱮ ᱦᱟᱸᱜ ᱧᱮᱞ ᱯᱩᱨᱟᱹᱣ ᱛᱟᱵᱚᱱ ᱯᱮ, ᱟᱨ ᱢᱩᱪᱟᱹᱫ ᱨᱮ ᱡᱩᱫᱤ ᱡᱟᱦᱟᱸᱭ ᱯᱮ ᱠᱩᱥᱤᱭᱟᱜ ᱠᱷᱟᱱ ᱫᱚ ᱞᱟᱭᱤᱠ ᱛᱟᱵᱚᱱ ᱯᱮ, ᱟᱨ ᱵᱟᱯᱮ ᱠᱩᱥᱤᱭᱟᱜ ᱠᱷᱟᱱ ᱰᱤᱥᱞᱟᱭᱤᱠ ᱯᱮ, ᱟᱨ ᱠᱚᱢᱮᱱᱴ ᱯᱮ, ᱟᱨ ᱥᱮᱭᱟᱨ ᱯᱮ ᱟᱯᱮ ᱨᱮᱱ ᱜᱟᱛᱮ ᱠᱚ ᱛᱩᱞᱩᱡ᱾ ᱟᱨ ᱡᱩᱫᱤ ᱡᱟᱦᱟᱸᱭ ᱤᱧᱟᱹᱜ ᱪᱮᱱᱮᱞ ᱱᱚᱣᱟ LS ᱦᱤᱨᱞᱟᱹ ᱵᱞᱚᱜ ᱨᱮᱯᱮ ᱱᱟᱣᱟ ᱠᱷᱟᱱ ᱫᱟᱭᱟ ᱠᱟᱛᱮ ᱪᱮᱱᱮᱞ ᱥᱟᱵᱥᱠᱨᱟᱭᱤᱵ ᱯᱮ, ᱡᱮᱢᱚᱱ ᱫᱟᱨᱟᱭ ᱫᱤᱱ ᱨᱮ ᱟᱨᱦᱚᱸ ᱢᱚᱡᱽ ᱢᱚᱡᱽ ᱵᱷᱤᱰᱤᱭᱳ ᱠᱚᱧ ᱧᱮᱞ ᱦᱚᱪᱚ ᱫᱟᱲᱮᱭᱟᱯᱮ᱾ ᱛᱚ ᱜᱟᱛᱮ ᱠᱚ, ᱫᱮᱞᱟ ᱵᱚᱱ ᱪᱟᱞᱟᱣ ᱞᱮᱱ ᱜᱮ, ᱫᱮᱞᱟᱧ ᱪᱟᱞᱟᱣ ᱞᱮᱱ ᱜᱮ ᱟᱨᱦᱚᱸ ᱚᱸᱰᱮᱱᱟᱜ ᱡᱚᱛᱚ ᱞᱮᱠᱟᱱᱟᱜ ᱮᱠᱴᱤᱵᱷᱤᱴᱤᱥ ᱠᱚᱧ ᱧᱮᱞ ᱦᱚᱪᱚ ᱯᱮᱭᱟ᱾ ᱛᱚ ᱫᱮᱞᱟ ᱟᱨᱦᱚᱸ ᱚᱸᱰᱮ ᱜᱮᱵᱚᱱ ᱧᱟᱯᱟᱢᱚᱜᱼᱟ ᱱᱟᱦᱟᱜ᱾ ᱦᱟᱭ ᱜᱟᱛᱮ ᱠᱚ, ᱱᱚᱜᱼᱚ ᱱᱚᱝᱠᱟᱧ ᱢᱚᱦᱰᱟᱣ ᱠᱟᱱᱟ ᱨᱩᱭᱩ ᱨᱩᱭᱩ ᱤᱧᱟᱹᱜ ᱯᱷᱟᱨᱟᱨᱤ ᱜᱟᱹᱰᱤ ᱛᱮ᱾ ᱟᱨ ᱱᱚᱣᱟ ᱫᱚ ᱟᱹᱰᱤ ᱢᱚᱡᱽ ᱚᱲᱟᱜ ᱠᱚ ᱵᱮᱱᱟᱣ ᱠᱟᱜᱼᱟ, ᱱᱟᱣᱟ ᱜᱮ᱾ Hi guys, welcome to the channel, LS Hirla Vlog. I have arrived here just now. ᱛᱚ ᱜᱟᱛᱮ ᱠᱚ, ᱱᱤᱛ ᱜᱮ ᱦᱚᱸᱜᱼᱚᱭ ᱤᱧ ᱥᱮᱴᱮᱨ ᱠᱟᱱᱟ, and the crowd is very huge here all around the playground. You can see the audience here. They are very interested to enjoy this football game, and the game is going on. This is the second semi-final game which is going on. You can see. ᱟᱨ ᱱᱚᱰᱮ ᱜᱚᱜᱚ ᱠᱚᱦᱚᱸ ᱟᱹᱰᱤ ᱢᱚᱡᱽ ᱥᱟᱡᱟᱣ ᱥᱟᱯᱲᱟᱣ ᱠᱟᱛᱮ ᱚᱱᱠᱟ ᱠᱚ ᱦᱮᱡ ᱠᱟᱱᱟ ᱱᱚᱣᱟ ᱯᱷᱩᱴᱵᱚᱞ ᱠᱷᱮᱞᱟ᱾ ᱦᱳᱭ ᱜᱟᱛᱮ ᱠᱚ, ᱛᱚ ᱱᱩᱠᱩ ᱠᱟᱱ ᱜᱮᱭᱟ ᱠᱚ ᱢᱟᱦᱟᱥᱚᱭ, ᱚᱱᱮ ᱚᱠᱚᱭ ᱫᱚ ᱱᱚᱣᱟ ᱠᱷᱮᱞᱟ ᱠᱚ ᱟᱹᱭᱩᱨᱮᱫ ᱠᱟᱱ᱾ ᱱᱚᱣᱟ ᱫᱚ ᱩᱱᱠᱩᱣᱟᱜ ᱚᱯᱷᱤᱥ ᱨᱩᱢ ᱠᱟᱱᱟ, ᱵᱩᱡᱷᱟᱹᱣ ᱠᱟᱜ ᱵᱚᱱ, ᱩᱱᱠᱩᱣᱟᱜ ᱴᱮᱱᱴ ᱠᱟᱱᱟ᱾ ᱟᱨ ᱱᱚᱰᱮ ᱠᱷᱚᱱ ᱜᱮ ᱩᱱᱠᱩ ᱠᱚ ᱰᱨᱮᱥ ᱟᱯᱚᱜ ᱠᱟᱱᱟ, ᱟᱨ ᱱᱚᱰᱮ ᱠᱷᱚᱱ ᱜᱮ ᱥᱤᱞᱮᱠᱥᱚᱱ ᱠᱟᱛᱮ ᱢᱤᱫ ᱢᱤᱫ ᱛᱮ ᱚᱱᱮ ᱠᱷᱮᱞᱟ ᱠᱚ ᱟᱹᱭᱩᱨ ᱫᱟ᱾ ᱛᱚ ᱱᱚᱜᱼᱚ ᱱᱚᱝᱠᱟ ᱟᱹᱰᱤ ᱢᱚᱡᱽ ᱠᱚ ᱟᱹᱭᱩᱨ ᱫᱟ ᱮᱛᱚᱦᱚᱵ ᱠᱷᱚᱱ beginning. So these are the guys that they have conduct the game well from beginning to end. So this is the final round which is going to be start soon. ᱛᱚ ᱱᱩᱠᱩ ᱢᱟᱦᱟᱥᱚᱭ ᱠᱚ᱾ ᱛᱚ hello sir, hello, best of luck. ᱛᱚ ᱢᱟᱦᱟᱥᱚᱭ, ᱚᱠᱚᱭᱴᱟᱜ ᱫᱚᱞᱮᱢ ᱥᱟᱯᱳᱨᱴ ᱠᱟᱜ ᱠᱚᱣᱟ ᱯᱷᱟᱭᱱᱟᱞ ᱨᱮ? ᱠᱩᱪᱩᱜᱟ ᱞᱮ ᱥᱟᱯᱳᱨᱴ ᱠᱟᱜ ᱠᱚᱣᱟ᱾ ᱤᱧᱟᱹᱜ ᱠᱩᱪᱩᱜᱟ ᱥᱟᱯᱳᱨᱴ ᱢᱮᱱᱟᱜ ᱛᱤᱧᱟᱹ᱾ ᱪᱮᱫᱟᱜ ᱠᱩᱪᱩᱜᱟ ᱫᱚ? ᱡᱮᱢᱚᱱ ᱡᱤᱛᱟᱹᱣ ᱞᱮᱱᱠᱷᱟᱡ ᱢᱚᱡᱽ᱾ ᱠᱩᱪᱩᱜᱟ ᱠᱷᱚᱱᱮᱢ ᱦᱮᱡ, ᱟᱢ ᱠᱩᱪᱩᱜᱟ ᱨᱮᱱ ᱠᱟᱱᱟᱢ? ᱢᱟᱱᱮ ᱤᱧ ᱠᱩᱪᱩᱜᱟ ᱨᱮᱱ ᱠᱟᱱ ᱜᱤᱭᱟᱹᱧ, ᱠᱩᱪᱩᱜᱟ ᱠᱚ ᱡᱤᱛᱟᱹᱣ ᱠᱚ, ᱦᱮᱸ᱾ ᱟᱪᱪᱷᱟ, ᱴᱷᱤᱠ ᱜᱮᱭᱟ᱾ Best of luck, best of luck, best of luck, best of luck. ᱛᱚ ᱜᱟᱛᱮ ᱠᱚ, ᱱᱩᱠᱩ ᱵᱟᱱᱟᱨ ᱫᱚᱞ ᱨᱮᱱ ᱯᱞᱮᱭᱟᱨᱥ ᱵᱚᱱ ᱧᱮᱞᱮᱫ ᱠᱚ ᱠᱟᱱᱟ᱾ ᱵᱟᱱᱟᱨ ᱫᱚᱞ ᱨᱮᱱ ᱯᱞᱮᱭᱟᱨᱥ ᱟᱹᱰᱤ ᱛᱟᱜᱽᱲᱟ ᱠᱚ ᱧᱮᱞᱚᱜ ᱠᱟᱱᱟ, ᱟᱹᱰᱤ ᱢᱚᱡᱽᱵᱩᱛ ᱜᱮ, they are very strong looking. ᱟᱨ ᱱᱤᱛ ᱠᱷᱟᱱ ᱜᱮ ᱱᱚᱣᱟ ᱯᱷᱟᱭᱱᱟᱞ ᱨᱟᱣᱩᱱᱰ ᱦᱩᱭᱩᱜᱼᱟ᱾ ᱟᱨ ᱱᱚᱣᱟ ᱠᱚ ᱮᱱᱴᱨᱤ ᱠᱮᱫᱟ ᱠᱚ ᱯᱷᱤᱞᱰ ᱨᱮ, ᱱᱤᱛ ᱜᱮ ᱮᱱᱴᱨᱤ ᱦᱩᱭᱱᱟ᱾ ᱟᱨ ᱱᱩᱠᱩ ᱛᱟᱞᱟᱨᱮ ᱟᱹᱰᱤ ᱫᱷᱟᱢᱟᱠᱟ ᱠᱷᱮᱞᱟ ᱦᱩᱭᱩᱜᱼᱟ, ᱯᱷᱟᱭᱱᱟᱞ ᱨᱟᱣᱩᱱᱰ᱾ ᱟᱨ ᱱᱚᱣᱟ ᱫᱚ ᱟᱹᱰᱤ ᱢᱚᱡᱽ ᱠᱷᱮᱞᱟ ᱦᱩᱭᱩᱜᱼᱟ ᱮᱱᱛᱮ, ᱪᱮᱫᱟᱜ ᱵᱟᱱᱟᱨ ᱫᱚᱞ ᱨᱮᱱ ᱯᱞᱮᱭᱟᱨᱥ ᱟᱹᱰᱤ ᱛᱟᱜᱽᱲᱟ ᱠᱚ ᱧᱮᱞᱚᱜ ᱠᱟᱱᱟ᱾ ᱵᱟᱱᱟᱨ ᱫᱚᱞ ᱨᱮᱱ ᱯᱞᱮᱭᱟᱨ ᱢᱮᱱ ᱠᱮᱭᱟ ᱵᱚᱱ ᱮᱛᱚᱦᱚᱵ ᱠᱷᱚᱱ ᱢᱩᱪᱟᱹᱫ ᱫᱷᱟᱹᱵᱤᱡ ᱠᱚ ᱪᱷᱟᱠᱟᱣ ᱥᱟᱨᱮᱡ ᱠᱟᱱᱟ᱾ ᱟᱨ ᱱᱤᱛᱚᱜ ᱩᱱᱠᱩᱣᱟᱜ ᱫᱷᱟᱢᱟᱠᱟ ᱠᱷᱮᱞᱟ ᱦᱩᱭᱩᱜᱼᱟ, ᱚᱱᱠᱟ ᱜᱷᱟᱴᱟᱢᱟᱹᱨ ᱠᱷᱮᱞᱟ ᱦᱩᱭᱩᱜᱼᱟ᱾ ᱟᱫᱚ ᱵᱚᱱ ᱵᱟᱰᱟᱭᱟ ᱚᱠᱚᱭᱴᱟᱜ ᱣᱤᱱᱟᱨ ᱴᱨᱚᱯᱷᱤ ᱟᱨ ᱚᱠᱚᱭᱴᱟᱜ ᱫᱚ ᱨᱟᱱᱟᱨᱥ ᱟᱯ ᱴᱨᱚᱯᱷᱤ ᱠᱚ ᱧᱟᱢ ᱮᱫᱟ, ᱧᱮᱞ ᱠᱚᱣᱟ ᱵᱚᱱ ᱱᱟᱦᱟᱜ᱾ ᱟᱫᱚ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱵᱤᱡ ᱛᱮ ᱦᱟᱸᱜ ᱧᱮᱞ ᱛᱟᱵᱚᱱ ᱯᱮ᱾ ᱛᱚ ᱱᱚᱝᱠᱟ ᱧᱮᱧᱮᱞᱤᱭᱟᱹ ᱠᱚᱦᱚᱸ ᱟᱹᱰᱤ ᱜᱟᱫᱮᱞ ᱜᱮ, ᱟᱹᱰᱤ ᱜᱟᱫᱮᱞ ᱠᱚ ᱡᱟᱣᱨᱟ ᱠᱟᱱᱟ ᱵᱚᱭᱦᱟ᱾ ᱱᱚᱜᱼᱚ ᱱᱚᱝᱠᱟ ᱧᱮᱞ ᱦᱚᱪᱚ ᱵᱚᱱᱟᱹᱧ᱾ ᱦᱮᱸ, ᱡᱚᱛᱚ ᱦᱚᱲᱤᱧ ᱧᱮᱞ ᱦᱚᱪᱚ ᱠᱚᱣᱟ᱾ ᱦᱮᱸ, ᱚᱸᱰᱮ ᱦᱚᱸ᱾ ᱟᱫᱚ ᱟᱯᱮ ᱦᱚᱸ ᱧᱮᱞ ᱦᱚᱪᱚ ᱯᱮ ᱦᱩᱭᱩᱜᱼᱟ ᱛᱚ, ᱟᱯᱮ ᱯᱮ ᱦᱮᱡ ᱠᱟᱱᱟ᱾ ᱱᱚᱜᱼᱚ ᱱᱚᱝᱠᱟ᱾ ᱟᱫᱚ ᱦᱚᱸᱜᱼᱚᱭ ᱡᱟᱜᱮ ᱪᱚᱠᱞᱮᱴ ᱯᱮ ᱯᱟᱲᱟᱜ ᱵᱚᱞᱮ, ᱦᱚᱸᱜᱼᱚᱭ ᱟᱛᱟᱝ ᱯᱮ, ᱦᱳᱭ᱾ ᱛᱚ ᱱᱚᱜᱼᱚ ᱱᱚᱝᱠᱟ ᱟᱹᱰᱤ ᱜᱟᱫᱮᱞ ᱠᱚ ᱡᱟᱣᱨᱟ ᱠᱟᱱᱟ, ᱟᱹᱰᱤ ᱛᱟᱹᱯᱤᱥ ᱜᱮ᱾ ᱟᱨ ᱚᱠᱚᱭ ᱠᱚᱣᱟᱜ ᱢᱳᱵᱟᱭᱤᱞ ᱢᱮᱱᱟᱜᱼᱟ, ᱩᱫᱩᱜ ᱯᱮ, ᱩᱫᱩᱜ ᱞᱮᱠᱷᱟᱡ ᱯᱮ ᱢᱤᱫᱴᱮᱡ ᱪᱚᱠᱞᱮᱴ ᱯᱮ ᱧᱟᱢᱟ, ᱥᱟᱵᱥᱠᱨᱟᱭᱤᱵ᱾ ᱟᱨ ᱢᱳᱵᱟᱭᱤᱞ ᱵᱟᱹᱱᱩᱜ ᱛᱟᱢᱟ, ᱢᱳᱵᱟᱭᱤᱞ ᱥᱟᱵᱥᱠᱨᱟᱭᱤᱵ ᱦᱩᱭᱩᱜᱼᱟ, ᱥᱟᱵᱥᱠᱨᱟᱭᱤᱵ ᱦᱩᱭᱩᱜᱼᱟ ᱪᱮᱱᱮᱞ, ᱪᱮᱱᱮᱞ ᱥᱟᱵᱥᱠᱨᱟᱭᱤᱵ ᱦᱩᱭᱩᱜᱼᱟ ᱪᱮᱱᱮᱞ᱾ ᱢᱳᱵᱟᱭᱤᱞ ᱵᱟᱹᱱᱩᱜ ᱛᱟᱢᱟ, ᱵᱟᱹᱧ ᱮᱢᱟᱢᱟ᱾ ᱛᱚ ᱱᱚᱜᱼᱚ ᱱᱚᱝᱠᱟ᱾ ᱟᱨ ᱚᱸᱰᱮ ᱫᱚ ᱢᱟᱹᱭ ᱵᱤᱴᱤ ᱫᱤᱫᱤ ᱛᱟᱠᱚ ᱢᱮᱱᱟᱜ ᱠᱚᱣᱟ᱾ ᱱᱚᱜᱼᱚᱭ ᱤᱧ ᱥᱮᱫ ᱠᱷᱚᱡ, ᱤᱧᱟᱹᱜ ᱤᱭᱩᱴᱩᱵᱽ ᱪᱮᱱᱮᱞ ᱥᱮᱫ ᱠᱷᱚᱡ᱾ ᱚᱸᱰᱮ ᱦᱳᱭ᱾ ᱯᱷᱩᱴᱵᱚᱞ ᱠᱞᱟᱵᱽ ᱱᱚᱭᱪᱟᱯᱩᱨ ᱵᱷᱟᱨᱥᱮᱥ ᱦᱟᱨᱤᱭᱟ club This is the committee stand and the winner trophy and runners up trophy and other trophies are last আছে আদিবাসী brothers the gentlemen are sitting here and the game is going on between the teams. New Kursamari football club কচুগাঁও। আপনাদের সকলকে খেলা দেখার জন্য। And it is a one day knockout football tournament which has been organized by Jonaki Club, Noisapur Mechpara, and these are the trophies which are presented here, and this is the winner trophy and another is the runners up. ᱛᱚ ᱜᱟᱛᱮ ᱠᱚ, ᱜᱚᱜᱚ ᱠᱚᱦᱚᱸ ᱚᱱᱠᱟ ᱟᱹᱰᱤ ᱢᱚᱡᱽ ᱥᱟᱡᱟᱣ ᱥᱟᱯᱲᱟᱣ ᱠᱟᱛᱮ ᱱᱚᱣᱟ ᱯᱷᱩᱴᱵᱚᱞ ᱠᱷᱮᱞᱟ ᱧᱮᱞ ᱞᱟᱹᱜᱤᱫ ᱛᱮ ᱦᱤᱸᱥ ᱠᱚ ᱦᱟᱛᱟᱣ ᱠᱟᱜᱼᱟ᱾ ᱟᱨ ᱚᱠᱚᱭ ᱠᱚᱣᱟᱜ ᱢᱳᱵᱟᱭᱤᱞ ᱢᱮᱱᱟᱜ ᱛᱟᱯᱮᱭᱟ, ᱞᱟᱹᱴᱩ ᱢᱳᱵᱟᱭᱤᱞ, ᱩᱫᱩᱜ ᱟᱹᱧ ᱯᱮ ᱟᱨ ᱪᱚᱠᱞᱮᱴ ᱤᱧ ᱮᱢᱟ ᱯᱮᱭᱟ᱾ ᱦᱮᱸ? ᱚ, ᱛᱚᱵᱮ ᱚᱸᱰᱮ ᱪᱮᱱᱮᱞ ᱨᱮᱭᱟᱜ ᱧᱩᱛᱩᱢ ᱚᱱᱟ ᱧᱮᱞ ᱯᱮ, ᱥᱟᱵᱥᱠᱨᱟᱭᱤᱵ ᱯᱮ᱾ ᱟᱫᱚ ᱤᱱᱟᱹᱜᱮ ᱫᱩᱠ ᱨᱮᱭᱟᱜ ᱠᱟᱛᱷᱟ ᱫᱚ ᱵᱚᱞᱮ, ᱤᱱᱟᱹᱜᱮ ᱫᱩᱠ ᱨᱮᱭᱟᱜ ᱠᱟᱛᱷᱟ ᱫᱚ ᱵᱚᱞᱮ, ᱚᱠᱚᱭ ᱠᱚᱣᱟᱜ ᱢᱳᱵᱟᱭᱤᱞ ᱵᱟᱹᱱᱩᱜᱼᱟ, ᱩᱱᱠᱩ ᱫᱚ ᱵᱟᱹᱧ ᱮᱢᱟ ᱠᱚ ᱠᱟᱱᱟ᱾ ᱛᱚ ᱜᱟᱛᱮ ᱠᱚ, ᱠᱷᱮᱞᱟ ᱫᱚ ᱦᱚᱸ ᱚᱱᱠᱟ ᱪᱟᱞᱟᱜ ᱠᱟᱱᱟ, ᱟᱹᱰᱤ ᱫᱷᱟᱢᱟᱠᱟ᱾ জোনাকি ক্লাবের পক্ষ হতে আয়োজিত আটদলীয় ᱟᱫᱚ ᱢᱳᱵᱟᱭᱤᱞ ᱢᱮᱱᱟᱜ ᱛᱟᱯᱮ ᱜᱮᱭᱟ? ᱪᱚᱠᱞᱮᱴ ᱯᱮ ᱧᱟᱢ ᱠᱮᱭᱟ ᱢᱳᱵᱟᱭᱤᱞ ᱛᱟᱦᱮᱱ ᱠᱷᱟᱡ ᱫᱚ᱾ ᱛᱚ ᱜᱟᱛᱮ ᱠᱚ, ᱚᱱᱠᱟ ঘুরে আসতে পারে কিনা, সমতা করতে পারে কিনা। ᱱᱚᱜᱼᱚᱭ ᱟᱨ ᱯᱮᱭᱟ, ᱯᱟᱸᱪ ᱡᱚᱱ ᱯᱮ ᱫᱚ, ᱮᱠ, ᱫᱩᱭ, ᱛᱤᱱ, ᱯᱟᱸᱪ᱾ ᱢᱚᱡᱽ ᱛᱮ ᱡᱚᱢ ᱯᱮ, ᱞᱤᱯᱥᱴᱤᱠ ᱵᱟᱠᱷᱟᱡ ᱵᱟᱹᱲᱤᱡᱚᱜ ᱛᱟᱯᱮᱭᱟ᱾ ᱚᱱᱟ ᱜᱚᱜᱚ ᱠᱚᱦᱚᱸ ᱟᱹᱰᱤ ᱨᱟᱹᱥᱠᱟᱹ ᱜᱮᱠᱚ ᱧᱮᱧᱮᱞ ᱠᱟᱱᱟ ᱛᱮᱦᱮᱧᱟᱜ ᱱᱚᱣᱟ ᱵᱚᱞ ᱠᱷᱮᱞᱟ᱾ ᱮᱱᱛᱮ ᱪᱮᱫᱟᱜ ᱵᱚᱪᱷᱚᱨ ᱨᱮ ᱢᱤᱫ ᱫᱚᱢ ᱦᱩᱭᱩᱜ ᱠᱟᱱᱟ, 25 ᱚᱠᱴᱳᱵᱚᱨ, ᱱᱚᱣᱟ ᱫᱚ ᱵᱚᱪᱷᱚᱨ ᱵᱚᱪᱷᱚᱨ ᱠᱷᱮᱞᱟ ᱦᱩᱭᱩᱜᱼᱟ᱾ ᱛᱚᱵᱮ ᱫᱤ, ᱢᱟᱥᱮ ᱟᱢᱜᱮ ᱞᱟᱹᱭ ᱛᱟᱵᱚᱱ ᱢᱮ, ᱚᱠᱚᱭᱴᱟᱜ ᱫᱚᱞ ᱠᱚ ᱡᱤᱛᱟᱹᱣ ᱞᱮᱱᱠᱷᱟᱱ ᱮᱢ ᱠᱩᱥᱤᱜᱼᱟ? ᱚᱠᱚᱭᱴᱟᱜ ᱫᱚᱞ ᱠᱚ ᱡᱤᱛᱟᱹᱣ ᱞᱮᱱᱠᱷᱟᱡ ᱮᱢ ᱠᱩᱥᱤ ᱠᱚᱜᱼᱟ ᱵᱚᱞᱮ? ᱚᱠᱟᱴᱟᱜ ᱫᱚᱞ ᱠᱚ ᱠᱷᱮᱞᱟᱜ ᱠᱟᱱᱟ ᱵᱟᱹᱧ ᱵᱩᱡᱷᱟᱹᱣ ᱠᱟᱜ᱾ ᱠᱚᱪᱩᱜᱟᱸᱣ ᱟᱨ ᱠᱟᱹᱥᱤᱭᱟᱹᱵᱟᱲᱤ᱾ ᱨᱚᱲ ᱢᱮ ᱱᱟ᱾ ᱟᱪᱪᱷᱟ, ᱠᱟᱹᱥᱤᱭᱟᱹᱵᱟᱲᱤ ᱠᱚ ᱡᱤᱛᱟᱹᱜᱼᱟ᱾ ᱠᱟᱹᱥᱤᱭᱟᱹᱵᱟᱲᱤ ᱠᱚ ᱡᱤᱛᱟᱹᱣ ᱞᱮᱱᱠᱷᱟᱡ ᱫᱚᱢ ᱠᱩᱥᱤᱢ ᱟᱹᱭᱠᱟᱹᱣᱟ ᱵᱟᱝ? ᱪᱮᱫᱟᱜ ᱵᱚᱞᱮ? ᱥᱟᱯᱳᱨᱴ ᱟᱠᱟᱫ ᱠᱚᱣᱟ᱾ ᱮᱱᱛᱮ ᱡᱮ ᱥᱟᱯᱳᱨᱴ ᱠᱟᱜ ᱠᱚ ᱨᱮᱭᱟᱜ ᱢᱤᱫᱴᱮᱱ ᱨᱤᱡᱚᱱ, ᱢᱟᱱᱮ ᱠᱟᱨᱚᱱ ᱛᱟᱦᱮᱱᱟ ᱛᱚ, ᱪᱮᱫ ᱤᱭᱟᱹ ᱛᱮ? ᱠᱷᱮᱞᱟ ᱢᱚᱡᱽ ᱜᱮᱛᱟ ᱠᱚᱣᱟ᱾ ᱛᱚ ᱯᱷᱩᱴᱵᱚᱞ ᱠᱷᱮᱞᱟ ᱫᱚ ᱯᱟᱥᱮᱡ ᱟᱹᱰᱤ ᱫᱤᱱ ᱠᱷᱚᱱ ᱮᱢ ᱧᱮᱞ ᱵᱟᱲᱟᱭ ᱜᱮᱭᱟ ᱥᱮ? ᱟᱪᱪᱷᱟ᱾ ᱛᱤᱱᱟᱹᱜ ᱟᱢ ᱫᱚᱢ ᱞᱟᱹᱭ ᱠᱮᱫᱟ? 12 ᱡᱚᱱ᱾ 12 ᱡᱚᱱ᱾ ᱟᱢ ᱫᱚᱢ ᱞᱟᱹᱭ ᱠᱮᱫᱟ? 11 ᱡᱚᱱ᱾ 11 ᱡᱚᱱ᱾ ᱟᱢ ᱫᱚᱢ ᱞᱟᱹᱭ ᱠᱮᱫᱟ? 11 ᱡᱚᱱ᱾ 11 ᱡᱚᱱ᱾ ᱵᱟᱝ, ᱢᱤᱫᱴᱮᱡ ᱴᱤᱢ ᱨᱮ ᱠᱷᱤᱞᱟᱲᱤ ᱫᱚ ᱟᱭᱢᱟ ᱠᱚ ᱛᱟᱦᱮᱱᱟ, ᱥᱴᱮᱱᱰ ᱵᱟᱭ ᱠᱚ ᱛᱟᱦᱮᱱ ᱡᱮ, ᱥᱴᱮᱱᱰ ᱵᱟᱭ ᱠᱚ ᱛᱟᱦᱮᱱᱟ᱾ ᱟᱨ ᱠᱷᱮᱞᱟ ᱛᱤᱱᱟᱹᱜ ᱠᱚ ᱠᱷᱮᱞᱟᱭᱟ ᱢᱤᱫ ᱫᱚᱢ ᱨᱮ? 11 ᱡᱚᱱ ᱠᱷᱮᱞᱟ᱾ ᱥᱟᱹᱨᱤ ᱜᱮᱭᱟ ᱛᱷᱚᱨ? ᱟᱫᱚ 12 ᱡᱚᱱᱮᱢ ᱞᱟᱹᱭ ᱞᱮ᱾ ᱟᱪᱪᱷᱟ, ᱛᱚ ᱫᱤᱫᱤ ᱞᱟᱹᱭ ᱠᱮᱫᱟ ᱥᱟᱹᱨᱤᱜᱮ, 12 ᱡᱚᱱ ᱵᱚᱞᱮ ᱠᱚ ᱛᱟᱦᱮᱱᱟ, ᱟᱫᱚᱢ ᱦᱚᱲ ᱠᱚ ᱞᱟᱹᱭ ᱠᱮᱫᱟ 13 ᱡᱚᱱ᱾ ᱟᱫᱚ ᱚᱱᱠᱟ ᱠᱚ ᱞᱟᱹᱭ ᱠᱮᱫᱟ ᱵᱚᱞᱮ᱾ ᱟᱨ ᱟᱹᱰᱤ ᱠᱟᱡᱟᱠ ᱠᱚ ᱠᱩᱥᱤᱭᱟᱜᱼᱟ ᱵᱚᱞᱮ ᱵᱚᱞ ᱠᱷᱮᱞᱟ ᱫᱚ᱾ ᱟᱫᱚ ᱪᱟᱵᱟᱧ ᱪᱤᱠᱟᱹᱜ ᱠᱟᱱᱟ, ᱮᱱᱦᱚᱸ ᱪᱚᱠᱞᱮᱴ ᱫᱚᱧ ᱮᱢᱟ ᱠᱚᱣᱟ, ᱮᱱᱥᱟᱨ ᱠᱚ ᱵᱷᱩᱞ ᱮᱱ ᱨᱮᱦᱚᱸ᱾ ᱦᱮᱸ᱾ ᱦᱳᱭ, ᱦᱳᱭ᱾ ᱟᱫᱚ ᱡᱚᱛᱚ ᱦᱚᱲ ᱫᱚ ᱵᱟᱹᱧ ᱮᱢᱟ ᱯᱮᱭᱟ, ᱵᱟᱹᱧ ᱠᱩᱞᱤ ᱞᱮᱫ ᱯᱮ᱾ ᱟᱪᱪᱷᱟ, ᱛᱚ ᱱᱚᱣᱟ ᱠᱷᱮᱞᱟ ᱨᱮ, ᱠᱷᱮᱞᱟ ᱫᱚ ᱪᱟᱵᱟᱭᱮᱱᱟ ᱟᱨ ᱵᱟᱱᱟᱨ ᱫᱚᱞ ᱨᱮᱱ ᱠᱷᱮᱞᱳᱰᱤᱭᱟᱹ ᱩᱱᱠᱩ ᱠᱚᱵᱚᱱ ᱧᱮᱞ ᱠᱮᱫ ᱠᱚᱣᱟ᱾ ᱱᱚᱣᱟ ᱠᱷᱮᱞᱟ ᱨᱮᱠᱚ ᱡᱤᱛᱟᱹᱣ ᱮᱱᱟ, ᱡᱟᱜᱩᱣᱟᱨ FC ᱠᱚ ᱡᱤᱛᱟᱹᱣ ᱮᱱᱟ᱾ ᱟᱢᱟᱜ ᱩᱯᱨᱩᱢ ᱞᱟᱹᱭ ᱢᱮ᱾ ᱤᱧᱟᱹᱜ ᱧᱩᱛᱩᱢ ᱫᱚ ᱦᱩᱭᱩᱜ ᱠᱟᱱᱟ ᱨᱟᱡᱽ ᱠᱩᱢᱟᱨ ᱦᱮᱢᱵᱨᱚᱢ ᱟᱨ ᱤᱧ ᱫᱚᱧ ᱦᱩᱭᱩᱜ ᱠᱟᱱᱟ ᱰᱟᱢᱨᱟᱯᱟᱲᱟ ᱨᱮᱱ᱾ ᱟᱨ ᱚᱠᱟᱴᱟᱜ ᱴᱤᱢ ᱠᱚᱨᱮᱢ ᱠᱷᱮᱞᱟ ᱠᱮᱫᱟ? ᱱᱚᱣᱟ ᱴᱤᱢ ᱦᱩᱭᱱᱟ ᱡᱟᱜᱩᱣᱟᱨ FC, ᱠᱟᱥᱤᱭᱟᱵᱟᱲᱤ᱾ ᱛᱮᱦᱮᱧ ᱱᱚᱣᱟ ᱯᱷᱩᱴᱵᱚᱞ ᱴᱩᱨᱱᱟᱢᱮᱱᱴ ᱨᱮᱯᱮ ᱡᱤᱛᱟᱹᱣᱮᱱ, ᱛᱚ ᱟᱢ ᱥᱮᱫ ᱠᱷᱚᱱ ᱪᱮᱫ ᱮᱢ ᱢᱮᱱ ᱠᱮᱭᱟ? ᱪᱮᱫ ᱞᱮᱠᱟ ᱯᱮ ᱠᱷᱮᱞᱟ ᱞᱮᱫᱟ, ᱪᱮᱫ ᱞᱮᱠᱟ ᱯᱮ ᱠᱩᱨᱩᱢᱩᱴᱩ ᱞᱮᱫᱟ ᱛᱮᱦᱮᱧᱟᱜ ᱠᱷᱮᱞᱟ ᱨᱮ ᱡᱤᱛᱟᱹᱣ ᱞᱟᱹᱜᱤᱫ ᱛᱮ? ᱛᱮᱦᱮᱧᱟᱜ ᱠᱷᱮᱞᱟ ᱫᱚ ᱟᱹᱰᱤ ᱠᱚᱢ ᱥᱚᱢᱚᱭ ᱛᱟᱦᱮᱸ ᱠᱟᱱᱟ ᱟᱨ ᱚᱱᱠᱟ ᱦᱚᱛᱮᱡ ᱛᱮ ᱟᱹᱰᱤ ᱥᱯᱤᱰ ᱠᱷᱮᱞᱟ ᱦᱩᱭᱱᱟ᱾ ᱟᱨ ᱩᱱᱠᱩ ᱫᱚ ᱟᱞᱮ ᱦᱚᱸ ᱤᱥᱚᱨ ᱵᱟᱵᱟ ᱥᱮᱫ ᱠᱷᱚᱱ ᱢᱚᱡᱽ ᱵᱚᱨᱫᱟᱱ ᱞᱮ ᱧᱟᱢ ᱠᱮᱫᱟ, ᱚᱱᱟ ᱦᱚᱛᱮᱡ ᱛᱮ ᱟᱞᱮ ᱫᱟᱲᱮ ᱦᱩᱭᱱᱟ ᱛᱮᱦᱮᱧ᱾ ᱟᱪᱪᱷᱟ, ᱩᱱᱠᱩ ᱟᱯᱮ ᱨᱮᱱ ᱮᱜᱮᱱᱥᱴ ᱴᱤᱢ, ᱟᱯᱮ ᱨᱮᱱ ᱚᱯᱳᱡᱤᱴ ᱴᱤᱢ, ᱩᱱᱠᱩ ᱪᱮᱫ ᱞᱮᱠᱟ ᱠᱚ ᱛᱟᱦᱮᱸ ᱠᱟᱱᱟ? ᱩᱭᱤᱠ ᱠᱚ ᱛᱟᱦᱮᱸ ᱠᱟᱱᱟ ᱥᱮ ᱥᱴᱨᱚᱝ ᱠᱚ ᱛᱟᱦᱮᱸ ᱠᱟᱱᱟ? ᱥᱴᱨᱚᱝ ᱜᱮᱠᱚ ᱛᱟᱦᱮᱸ ᱠᱟᱱᱟ, ᱟᱫᱚ ᱟᱞᱮ ᱦᱚᱸ ᱵᱟᱞᱮ ᱠᱚᱢᱟ, ᱠᱷᱩᱵ ᱥᱴᱨᱚᱝ᱾ ᱚᱱᱠᱟ ᱜᱮ ᱠᱷᱮᱞᱟ ᱡᱚᱲᱟ, ᱥᱴᱨᱚᱝ ᱴᱤᱢ ᱥᱩᱞᱩᱡ ᱫᱚ, ᱚᱱᱟᱛᱮ ᱟᱞᱮ ᱡᱤᱛᱟᱹᱣ ᱦᱩᱭ ᱮᱱᱟ᱾ ᱴᱷᱤᱠ ᱜᱮᱭᱟ, ᱟᱭᱢᱟ ᱥᱟᱨᱦᱟᱣ ᱛᱟᱦᱮᱱᱟ᱾ ᱢᱟᱲᱟᱝ ᱨᱮ 18 ᱫᱷᱟᱣᱟᱜ ᱵᱟᱹᱪᱷᱨᱤ ᱡᱟᱱᱟᱢ ᱢᱟᱦᱟ ᱡᱚᱱᱟᱠᱤ ᱠᱞᱟᱵᱽ ᱱᱚᱭᱥᱟᱯᱩᱨ ᱢᱮᱡᱽᱯᱟᱲᱟ ᱧᱩᱛᱩᱢ ᱛᱮ ᱛᱮᱦᱮᱧ ᱱᱚᱰᱮ ᱡᱟᱨᱣᱟ ᱟᱠᱟᱱ ᱥᱟᱱᱟᱢ ᱠᱚ ᱟᱹᱰᱤ ᱟᱭᱢᱟ ᱡᱚᱦᱟᱨᱤᱧ ᱮᱢᱟᱵᱚᱱ ᱠᱟᱱᱟ᱾ ᱱᱚᱣᱟ ᱥᱤᱨᱳᱯᱟ ᱪᱟᱯᱟᱞ ᱟᱠᱷᱲᱟ ᱨᱮ ᱦᱮᱡ ᱥᱮᱴᱮᱨ ᱟᱠᱟᱱ ᱟᱹᱫᱤᱵᱟᱹᱥᱤ ᱣᱮᱞᱯᱷᱮᱭᱟᱨ ᱮᱱᱰ ᱰᱮᱵᱷᱞᱚᱯᱢᱮᱱᱴ ᱠᱟᱣᱩᱱᱥᱤᱞ ᱨᱮᱱ ᱟᱹᱰᱤ ᱢᱟᱱ ᱢᱟᱱᱚᱛᱟᱱ EM ᱯᱟᱨᱥᱤᱭᱩᱥ ᱦᱮᱢᱵᱨᱚᱢ ᱢᱟᱦᱟᱥᱚᱭ, ᱨᱟᱹᱥᱠᱟᱹᱜ ᱠᱟᱱᱟ ᱵᱚᱱ ᱛᱮᱦᱮᱧ ᱫᱚ 18 ᱫᱷᱟᱣᱟᱜ ᱡᱟᱱᱟᱢ ᱢᱟᱦᱟ ᱠᱟᱱᱟ ᱡᱚᱱᱟᱠᱤ ᱠᱞᱟᱵᱽ ᱨᱮᱭᱟᱜ᱾ ᱵᱷᱟᱵᱽᱱᱟ ᱨᱮᱭᱟᱜ ᱠᱟᱛᱷᱟ, ᱛᱮᱦᱮᱧ ᱩᱱᱤ ᱟᱵᱚ ᱛᱟᱞᱟᱨᱮ ᱵᱟᱹᱱᱩᱭᱟ᱾ ᱩᱱᱤᱭ ᱛᱟᱦᱮᱱ ᱠᱷᱟᱱ ᱥᱟᱹᱨᱤᱜᱮ ᱟᱨᱦᱚᱸ ᱟᱹᱰᱤ ᱨᱟᱹᱥᱠᱟᱹ ᱦᱩᱭ ᱠᱚᱜᱼᱟ ᱦᱩᱱᱟᱹᱝ᱾ ᱟᱫᱚ ᱟᱵᱚ ᱡᱟᱣᱜᱮ ᱩᱱᱤ ᱵᱚᱱ ᱫᱤᱥᱟᱹᱭᱮᱭᱟ, ᱩᱱᱤᱭᱟᱜ ᱠᱟᱹᱢᱤ ᱦᱚᱨᱟ ᱠᱚ ᱡᱮᱢᱚᱱ ᱵᱚᱱ ᱫᱤᱥᱟᱹᱭ ᱛᱟᱭ, ᱞᱮᱴ ᱥᱭᱟᱢ ᱥᱩᱱᱫᱚᱨ ᱢᱟᱨᱟᱱᱰᱤ᱾ ᱟᱨ ᱱᱚᱣᱟ ᱢᱚᱧᱪᱚ ᱨᱮ ᱢᱮᱱᱟᱜ ᱠᱚ ᱡᱚᱛᱚ ᱯᱮᱲᱟ ᱠᱚ, ᱱᱮᱣᱛᱟ ᱯᱮᱲᱟ ᱠᱚ, ᱟᱹᱰᱤ ᱟᱭᱢᱟ ᱢᱟᱱᱚᱛ ᱡᱚᱦᱟᱨ ᱮᱢᱟ ᱠᱚ ᱛᱩᱞᱩᱡ ᱤᱧᱟᱹᱜ ᱱᱚᱣᱟ ᱦᱩᱰᱤᱧ ᱜᱟᱯᱟᱞᱢᱟᱨᱟᱣ ᱱᱚᱰᱮ ᱜᱤᱧ ᱢᱩᱪᱟᱹᱫ ᱠᱮᱫᱟ᱾ ᱢᱟ ᱡᱚᱛᱚ ᱠᱚ ᱡᱚᱦᱟᱨ᱾ ᱤᱧ ᱥᱮᱫ ᱠᱷᱚᱱ ᱦᱚᱸ ᱱᱮᱦᱚᱨ ᱛᱟᱦᱮᱱᱚᱜ ᱠᱟᱱᱟ, ᱡᱮᱢᱚᱱ ᱤᱭᱩᱴᱩᱵᱽ ᱯᱮ ᱧᱮᱞ, LS, ᱦᱳᱭ, ᱦᱳᱭ, LS ᱦᱤᱨᱞᱟᱹ ᱵᱞᱚᱜ ᱱᱚᱰᱮ, ᱦᱳᱭ᱾ LS ᱦᱤᱨᱞᱟᱹ, ᱦᱮᱸ᱾ আগবঢ়াৰ কাৰণে। ᱯᱷᱟᱭᱱᱟᱞᱤ ᱤᱧ ᱫᱚ ᱚᱲᱟᱜ ᱤᱧ ᱥᱮᱴᱮᱨ ᱮᱱᱟ ᱤᱧᱟᱹᱜ ᱠᱷᱤᱲ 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 ᱜᱟᱹᱰᱤ ᱛᱮ, ᱱᱚᱜᱼᱚᱭ ᱱᱤᱛ ᱜᱮ᱾ ᱟᱫᱚ ᱟᱭᱢᱟ ᱥᱟᱨᱦᱟᱣ ᱛᱟᱦᱮᱱᱟ᱾ ᱛᱚ ᱱᱮᱦᱚᱨ ᱨᱮᱧ ᱫᱚᱦᱚᱭᱮᱫ ᱠᱟᱱᱟ, ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱵᱩᱡᱷᱟᱹᱣᱟ, ᱠᱚᱢᱮᱱᱴ ᱨᱮ ᱚᱞᱟᱹᱧ ᱯᱮ ᱱᱟᱦᱟᱜ᱾ ᱟᱨ ᱥᱟᱶᱛᱮ LS ᱦᱤᱨᱞᱟᱹ ᱵᱞᱚᱜ ᱯᱷᱮᱥᱵᱩᱠ ᱯᱮᱡᱽ ᱦᱚᱸ ᱯᱷᱚᱞᱳᱭ ᱯᱮ ᱱᱟᱦᱟᱜ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱸᱰᱮ ᱜᱤᱧ ᱢᱩᱪᱟᱹᱫ ᱮᱫ ᱠᱟᱱᱟ᱾ ᱢᱟ ᱛᱚᱵᱮ ᱡᱚᱛᱚ ᱠᱚ ᱧᱤᱫᱟᱹ ᱡᱚᱦᱟᱨ, ᱵᱟᱭ ᱵᱟᱭ, ᱧᱟᱯᱟᱢᱚᱜ ᱟᱵᱚᱱ ᱟᱨᱦᱚᱸ ᱱᱮᱠᱥᱴ ᱵᱷᱤᱰᱤᱭᱳ ᱨᱮ᱾